ᱭᱩᱯᱤ ᱨᱮ 7 ᱯᱷᱮᱡᱽ ᱨᱮᱱᱟᱜ ᱵᱟᱪᱷᱱᱟᱣ ᱜᱟᱯᱟ ᱟᱨ ᱜᱟᱯᱟ ᱢᱩᱪᱟᱹᱫ ᱫᱷᱟᱯ ᱨᱮᱱᱟᱜ ᱵᱟᱪᱷᱱᱟᱣ᱾ ᱡᱷᱚᱛᱚ ᱠᱚᱛᱮ ᱟᱨᱮ ᱜᱚᱴᱟᱝ ᱦᱚᱱᱚᱛ ᱨᱮ ᱵᱟᱪᱷᱱᱟᱣ ᱦᱩᱭᱩᱜᱼᱟ᱾ ᱵᱟᱰᱟᱭᱚᱜ ᱠᱟᱱᱟ, ᱱᱚᱣᱟ ᱢᱟᱲᱟᱝ ᱪᱷᱚ ᱯᱷᱮᱡᱽ ᱨᱮᱱᱟᱜ ᱵᱷᱳᱴᱤᱝ ᱠᱟᱹᱢᱤ ᱦᱚᱨᱟ ᱦᱩᱭ ᱟᱠᱟᱱᱟ ᱟᱨ ᱥᱟᱱᱟᱢ ᱜᱮ ᱱᱟᱯᱟᱭ ᱥᱟᱺᱦᱤᱡ ᱛᱮ ᱦᱩᱭ ᱟᱠᱟᱱᱟ᱾ ᱱᱤᱭᱟᱹ ᱫᱷᱟᱣ ᱨᱮᱱᱟᱜ ᱵᱷᱳᱴ ᱵᱟᱪᱷᱱᱟᱣ ᱨᱮ ᱵᱤᱡᱮᱯᱤ, ᱥᱚᱢᱟᱡᱽᱵᱟᱫᱤ ᱯᱟᱨᱴᱤ, ᱵᱤᱮᱥᱯᱤ ᱯᱟᱨᱴᱤ, ᱤᱱᱟᱹ ᱛᱟᱭᱚᱢ ᱠᱚᱝᱜᱨᱮᱥ ᱯᱟᱨᱴᱤ ᱟᱨ ᱥᱟᱶᱛᱮ ᱟᱹᱰᱤ ᱟᱭᱢᱟ ᱯᱟᱨᱴᱤ ᱠᱚᱦᱚᱸ ᱱᱚᱣᱟ ᱵᱟᱪᱷᱱᱟᱣ ᱰᱟᱹᱦᱤ ᱨᱮᱠᱚ ᱯᱷᱮᱰ ᱟᱠᱟᱱᱟ᱾ 2017 ᱥᱟᱹᱦᱤᱛ ᱨᱮᱱᱟᱜ ᱡᱟᱦᱟᱸ ᱞᱮᱡᱤᱥᱞᱮᱴᱤᱵᱷ ᱮᱥᱮᱢᱵᱞᱤ ᱤᱞᱮᱠᱥᱚᱱ ᱦᱩᱭ ᱞᱮᱱ ᱛᱟᱦᱮᱸ ᱠᱟᱱᱟ, ᱚᱱᱟᱨᱮ ᱢᱮᱱ ᱯᱟᱨᱴᱤ ᱞᱮᱠᱟᱛᱮ ᱠᱚ ᱛᱟᱦᱮᱸ ᱠᱟᱱᱟ ᱵᱤᱡᱮᱯᱤ, ᱥᱚᱢᱟᱡᱽᱵᱟᱫᱤ ᱯᱟᱨᱴᱤ, ᱵᱤᱮᱥᱯᱤ ᱯᱟᱨᱴᱤ ᱥᱟᱶᱛᱮ ᱱᱮᱥᱚᱱᱟᱞ ᱠᱚᱝᱜᱨᱮᱥ᱾ ᱟᱨ ᱱᱚᱜᱼᱚᱭ ᱱᱚᱣᱟ ᱵᱟᱪᱷᱱᱟᱣ ᱨᱮ 403 ᱜᱚᱴᱟᱝ ᱥᱤᱴ ᱛᱟᱦᱮᱸ ᱠᱟᱱᱟ, ᱡᱟᱦᱟᱸ ᱠᱚ ᱢᱩᱫᱽᱨᱮ ᱢᱮᱡᱚᱨᱤᱴᱤ ᱯᱟᱨᱴᱤ ᱠᱚ ᱡᱤᱛᱠᱟᱹᱨ ᱞᱮᱱ ᱛᱟᱦᱮᱸ ᱠᱟᱱᱟ 202 ᱜᱚᱴᱟᱝ ᱥᱤᱴ᱾ ᱟᱨ ᱵᱟᱰᱟᱭ ᱧᱟᱢᱚᱜ ᱠᱟᱱᱟ ᱡᱮ ᱚᱱᱟᱨᱮ, ᱚᱱᱟ ᱡᱟᱦᱟᱸ ᱵᱟᱪᱷᱱᱟᱣ ᱦᱩᱭ ᱞᱮᱱᱟ, ᱚᱱᱟᱨᱮ ᱵᱤᱡᱮᱯᱤ ᱴᱳᱴᱟᱞ ᱥᱤᱴ ᱠᱚ ᱧᱟᱢ ᱞᱮᱫᱟ 312 ᱜᱚᱴᱟᱝ, ᱥᱚᱢᱟᱡᱽᱵᱟᱫᱤ ᱯᱟᱨᱴᱤ ᱠᱚ ᱧᱟᱢ ᱞᱮᱫ ᱛᱟᱦᱮᱸ ᱠᱟᱱᱟ 47 ᱜᱚᱴᱟᱝ ᱟᱨ ᱵᱚᱦᱩᱡᱚᱱ ᱥᱚᱢᱟᱡᱽᱵᱟᱫᱤ ᱯᱟᱨᱴᱤ ᱠᱚ ᱧᱟᱢ ᱞᱮᱫ ᱛᱟᱦᱮᱸ ᱠᱟᱱᱟ 19 ᱜᱚᱴᱟᱝ᱾ ᱟᱨ ᱥᱟᱶᱛᱮ ᱵᱟᱰᱟᱭ ᱧᱟᱢᱚᱜ ᱠᱟᱱᱟ ᱡᱮ ᱱᱚᱣᱟ 2017 ᱨᱮ ᱡᱟᱦᱟᱸ ᱭᱩᱯᱤ ᱨᱮ ᱞᱮᱡᱤᱥᱞᱮᱴᱤᱵᱷ ᱮᱥᱮᱢᱵᱞᱤ ᱤᱞᱮᱠᱥᱚᱱ ᱦᱩᱭ ᱞᱮᱱ ᱛᱟᱦᱮᱸ ᱠᱟᱱᱟ, ᱟᱹᱰᱤ ᱵᱟᱹᱲᱛᱤ ᱢᱟᱨᱡᱤᱱ ᱛᱮᱠᱚ ᱡᱤᱛᱠᱟᱹᱨ ᱞᱮᱱ ᱛᱟᱦᱮᱸ ᱠᱟᱱᱟ ᱵᱤᱡᱮᱯᱤ ᱯᱟᱨᱴᱤ᱾ ᱩᱱᱠᱩ ᱴᱳᱴᱟᱞ ᱯᱟᱨᱥᱮᱱᱴ ᱵᱷᱳᱴ ᱠᱚ ᱧᱟᱢ ᱞᱮᱫᱼᱟ 39.67%᱾ 2017 ᱥᱟᱹᱦᱤᱛ ᱨᱮ ᱡᱟᱦᱟᱸ ᱵᱷᱳᱴ ᱵᱟᱪᱷᱱᱟᱣ ᱦᱩᱭ ᱞᱮᱱᱟ, ᱤᱱᱟᱹ ᱛᱟᱭᱚᱢ 2022 ᱥᱟᱹᱦᱤᱛ ᱨᱮᱦᱚᱸ ᱩᱛᱛᱚᱨ ᱯᱨᱚᱫᱮᱥ ᱯᱚᱱᱚᱛ ᱨᱮ ᱞᱮᱡᱤᱥᱞᱮᱴᱤᱵᱷ ᱮᱥᱮᱢᱵᱞᱤ ᱤᱞᱮᱠᱥᱚᱱ ᱦᱩᱭᱩᱜ ᱠᱟᱱᱟ᱾ ᱱᱚᱣᱟ ᱠᱚ ᱟᱨᱚ ᱥᱟᱢᱮᱞᱟᱭ ᱥᱟᱺᱦᱤᱡ ᱵᱚᱱ ᱵᱟᱲᱟᱭᱟ, ᱚᱱᱟ ᱞᱟᱹᱜᱤᱫ ᱛᱮ ᱤᱧ ᱥᱟᱞᱟᱜ ᱱᱤᱛ ᱡᱚᱯᱲᱟᱣ ᱨᱮ ᱢᱮᱱᱟᱜ ᱟᱠᱟᱫᱮᱭᱟ ᱱᱤᱭᱩᱡᱽ ᱰᱮᱥᱠ ᱠᱷᱚᱱ ᱠᱟᱱᱩ ᱥᱚᱨᱮᱱ᱾ ᱠᱟᱱᱩ, ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ 2017 ᱥᱟᱹᱦᱤᱛ ᱨᱮ ᱟᱹᱰᱤ ᱟᱭᱢᱟ ᱵᱷᱳᱴ ᱧᱟᱢ ᱠᱟᱛᱮ ᱠᱚ ᱡᱤᱛᱠᱟᱹᱨ ᱞᱮᱱ ᱛᱟᱦᱮᱸ ᱠᱟᱱᱟ ᱵᱤᱡᱮᱯᱤ ᱯᱟᱨᱴᱤ᱾ ᱱᱤᱭᱟᱹ ᱫᱷᱟᱣ ᱨᱮᱱᱟᱜ ᱵᱟᱪᱷᱱᱟᱣ ᱨᱮᱦᱚᱸ ᱚᱱᱮ ᱚᱱᱠᱟ ᱟᱹᱰᱤ ᱟᱭᱢᱟ ᱯᱟᱨᱴᱤ, ᱢᱮᱱᱫᱚ ᱥᱚᱢᱟᱡᱽᱵᱟᱫᱤ ᱯᱟᱨᱴᱤ, ᱵᱚᱦᱩᱡᱚᱱ ᱥᱚᱢᱟᱡᱽ ᱯᱟᱨᱴᱤ ᱥᱟᱶᱛᱮ ᱱᱮᱥᱚᱱᱟᱞ ᱠᱚᱝᱜᱨᱮᱥ ᱯᱟᱨᱴᱤ ᱦᱚᱸ ᱱᱚᱣᱟ ᱵᱟᱪᱷᱱᱟᱣ ᱰᱟᱹᱦᱤ ᱨᱮ ᱫᱟᱣ ᱠᱚ ᱦᱟᱛᱟᱣ ᱟᱠᱟᱫᱟ᱾ ᱱᱤᱭᱟᱹ ᱫᱷᱟᱣ ᱠᱤ ᱟᱭ ᱩᱢᱟᱹᱱᱚᱜ ᱠᱟᱱᱟ ᱡᱮ ᱵᱤᱡᱮᱯᱤ ᱯᱟᱨᱴᱤ ᱜᱮᱠᱚ ᱡᱤᱛᱠᱟᱹᱨᱚᱜᱼᱟ ᱥᱮ ᱮᱴᱟᱜ ᱯᱟᱨᱴᱤ ᱱᱤᱭᱟᱹ ᱫᱷᱟᱣ ᱥᱟᱛᱛᱟ ᱨᱮᱠᱚ ᱦᱤᱡᱩᱜᱼᱟ? ᱮᱠᱟᱞ ᱛᱮᱜᱮ, ᱮᱠᱟᱞ ᱛᱮᱜᱮ᱾ ᱱᱤᱭᱟᱹ ᱫᱷᱟᱣ ᱡᱟᱦᱟᱸ ᱞᱮᱠᱟ ᱵᱩᱡᱷᱟᱹᱜ ᱠᱟᱱᱟ, ᱵᱷᱳᱴ ᱨᱮᱱᱟᱜ ᱡᱟᱦᱟᱸ ᱵᱟᱪᱷᱱᱟᱣ ᱪᱟᱞᱟᱜ ᱠᱟᱱᱟ, ᱱᱤᱭᱟᱹ ᱫᱷᱟᱣ ᱵᱩᱡᱷᱟᱹᱜ ᱠᱟᱱᱟ ᱟᱹᱰᱤ ᱜᱟᱱ ᱜᱮ ᱚᱫᱽᱞᱤ ᱵᱚᱫᱽᱞᱤ ᱦᱩᱭ ᱫᱟᱲᱮᱭᱟᱜᱼᱟ᱾ ᱪᱮᱫᱟᱜ ᱥᱮ ᱵᱟᱝ, ᱵᱤᱡᱮᱯᱤ ᱡᱟᱦᱟᱸ ᱠᱚ, ᱩᱱᱠᱩ ᱡᱟᱦᱟᱸ ᱯᱨᱚᱛᱤᱥᱨᱩᱛᱤ ᱠᱚ ᱮᱢ ᱞᱮᱫᱟ, ᱚᱱᱠᱟ ᱵᱟᱝᱠᱚ ᱯᱩᱨᱟᱹᱣ ᱫᱟᱲᱮ ᱠᱟᱫᱟ᱾ ᱚᱱᱟ ᱥᱟᱶᱛᱮ ᱱᱤᱭᱟᱹ ᱫᱷᱟᱣ ᱨᱮᱱ ᱠᱤᱥᱟᱱ ᱢᱳᱨᱪᱟ ᱡᱟᱦᱟᱸᱭ ᱢᱮᱱᱟᱜ ᱠᱚᱣᱟ, ᱩᱱᱠᱩ ᱦᱚᱸ ᱟᱹᱰᱤ ᱜᱟᱱ ᱠᱚᱠᱚ ᱵᱤᱨᱩᱫᱷ ᱟᱠᱟᱫᱟ᱾ ᱟᱨ ᱱᱚᱣᱟ ᱵᱟᱪᱷᱱᱟᱣ ᱨᱮᱱᱟᱜ ᱠᱟᱛᱷᱟ ᱡᱩᱫᱤᱧ ᱞᱟᱹᱭᱟ, ᱱᱚᱣᱟ ᱫᱚ ᱢᱩᱪᱟᱹᱫ ᱯᱷᱮᱡᱽ ᱨᱮᱱᱟᱜ ᱵᱟᱪᱷᱱᱟᱣ ᱠᱟᱱᱟ, ᱢᱮᱱᱫᱚ 7ᱛᱷ ᱯᱷᱮᱡᱽ ᱨᱮᱱᱟᱜ ᱵᱟᱪᱷᱱᱟᱣ ᱠᱟᱱᱟ ᱱᱚᱣᱟ ᱫᱚ᱾ ᱴᱳᱴᱟᱞ 400 ᱥᱤᱴ ᱠᱮᱱᱫᱨᱚ ᱢᱮᱱᱟᱜᱼᱟ ᱩᱛᱛᱚᱨ ᱯᱨᱚᱫᱮᱥ ᱨᱮᱜᱮ, ᱟᱹᱰᱤ ᱢᱟᱨᱟᱝ ᱠᱮᱱᱫᱨᱚ ᱠᱟᱱᱟ ᱱᱚᱣᱟ ᱫᱚ᱾ ᱵᱟᱪᱷᱱᱟᱣ ᱦᱩᱭᱩᱜᱼᱟ᱾ ᱱᱚᱣᱟ ᱪᱮᱛᱟᱱ ᱨᱮᱜᱮ ᱰᱤᱯᱮᱱᱰ ᱫᱟᱭ ᱞᱳᱠᱥᱚᱵᱷᱟ ᱨᱮ ᱪᱮᱫ ᱨᱮᱡᱟᱞᱴ ᱦᱩᱭ ᱫᱟᱲᱮᱭᱟᱜᱼᱟ᱾ ᱚᱱᱟ ᱠᱷᱟᱹᱛᱤᱨ ᱵᱤᱡᱮᱯᱤ ᱦᱚᱸᱠᱚ ᱞᱟᱜᱟᱣ ᱠᱟᱱᱟ, ᱵᱷᱳᱴ ᱢᱚᱭᱫᱟᱱ ᱨᱮᱠᱚ ᱟᱬᱜᱚ ᱠᱟᱱᱟ, ᱡᱟᱦᱟᱸ ᱞᱮᱠᱟᱛᱮ ᱡᱤᱛᱠᱟᱹᱨ ᱨᱮᱱᱟᱜ ᱠᱩᱨᱩᱢᱩᱴᱩ ᱨᱮ ᱩᱱᱠᱩ ᱦᱚᱸ ᱢᱮᱱᱟᱜ ᱟᱠᱟᱫ ᱠᱚᱣᱟ᱾ ᱟᱨ ᱱᱤᱭᱟᱹ 7ᱛᱷ ᱯᱷᱮᱡᱽ ᱨᱮᱱᱟᱜ ᱡᱟᱦᱟᱸ ᱵᱟᱪᱷᱱᱟᱣ ᱢᱮᱱᱟᱜᱼᱟ, ᱚᱱᱟ ᱫᱚ 54ᱴᱤ ᱠᱮᱱᱫᱨᱚ ᱨᱮ ᱱᱚᱣᱟ ᱵᱟᱪᱷᱱᱟᱣ ᱦᱩᱭᱩᱜ ᱠᱟᱱᱟ᱾ 54, ᱡᱚᱛᱚ ᱠᱚᱛᱮ 613 ᱠᱮᱱᱰᱤᱰᱮᱴ ᱵᱷᱳᱴ ᱵᱟᱪᱷᱱᱟᱣ ᱨᱮᱠᱚ ᱟᱬᱜᱚ ᱟᱠᱟᱱᱟ᱾ ᱟᱨ ᱴᱳᱴᱟᱞ ᱡᱷᱚᱛᱚ ᱠᱚᱛᱮ ᱟᱨᱮ ᱜᱚᱴᱟᱝ ᱦᱚᱱᱚᱛ ᱨᱮ ᱵᱟᱪᱷᱱᱟᱣ ᱦᱩᱭᱩᱜᱼᱟ᱾ ᱢᱮᱱᱫᱚ ᱞᱟᱦᱟ ᱨᱮᱱᱟᱜ ᱡᱚᱛᱚ ᱵᱟᱪᱷᱱᱟᱣ ᱠᱚᱫᱚ ᱦᱩᱭ ᱠᱟᱱᱟ᱾ ᱱᱚᱣᱟ 54 ᱡᱟᱦᱟᱸ ᱥᱤᱴ ᱢᱮᱱᱟᱜᱼᱟ, ᱱᱚᱣᱟ 54 ᱥᱤᱴ ᱜᱮ ᱵᱟᱹᱠᱤ ᱢᱮᱱᱟᱜ ᱟᱠᱟᱫᱟ᱾ ᱚᱱᱟ ᱥᱟᱶᱛᱮ ᱱᱚᱣᱟ ᱡᱷᱚᱛᱚ ᱠᱷᱚᱱ ᱢᱟᱨᱟᱝ ᱟᱠᱚᱨᱥᱚᱱᱤᱭᱚ ᱠᱮᱱᱫᱨᱚ, ᱡᱷᱚᱛᱚ ᱠᱷᱚᱱ ᱦᱮᱵᱤᱣᱮᱴ ᱡᱟᱦᱟᱸ ᱠᱮᱱᱫᱨᱚ ᱢᱮᱱᱟᱜᱼᱟ, ᱚᱱᱟ ᱫᱚ ᱵᱟᱨᱟᱱᱟᱥᱤ᱾ ᱵᱟᱨᱟᱱᱟᱥᱤ ᱡᱟᱦᱟᱸᱭ ᱚᱱᱟ ᱨᱮᱱ ᱮᱢᱯᱤ ᱱᱤᱛ ᱤᱱᱰᱤᱭᱟ ᱨᱮᱱ ᱯᱨᱟᱭᱤᱢ ᱢᱤᱱᱤᱥᱴᱟᱨ ᱵᱟᱲᱟᱭ ᱜᱮᱭᱟᱵᱚᱱ ᱱᱚᱨᱮᱱᱫᱨᱚ ᱢᱳᱫᱤ, ᱩᱱᱤ ᱚᱸᱰᱮ ᱢᱮᱱᱟᱜ ᱠᱟᱫᱮᱭᱟ, ᱩᱱᱤ ᱮᱢᱯᱤ ᱢᱮᱱᱟᱭᱟ ᱚᱸᱰᱮ᱾ ᱚᱱᱟ ᱥᱟᱶᱛᱮ ᱚᱸᱰᱮ ᱡᱟᱦᱟᱸ ᱵᱷᱳᱴ ᱯᱨᱚᱪᱟᱨ ᱠᱚ ᱦᱩᱭ ᱞᱮᱱᱟ, ᱱᱚᱨᱮᱱᱫᱨᱚ ᱢᱳᱫᱤ ᱦᱚᱸ ᱚᱸᱰᱮ ᱵᱷᱳᱴ ᱯᱨᱚᱪᱟᱨ ᱪᱟᱞᱟᱣ ᱞᱮᱱᱟᱭ᱾ ᱥᱤᱨᱟᱹ ᱢᱚᱱᱛᱨᱤ ᱡᱟᱦᱟᱸᱭ ᱢᱮᱱᱟᱜ ᱠᱟᱫᱮᱭᱟ ᱳᱭᱮᱥᱴ ᱵᱮᱝᱜᱚᱞ ᱨᱮᱱ ᱢᱚᱢᱚᱛᱟ ᱵᱮᱱᱟᱨᱡᱤ, ᱩᱱᱤ ᱦᱚᱸ ᱚᱸᱰᱮ ᱵᱷᱳᱴ ᱯᱨᱚᱪᱟᱨ ᱮ ᱪᱟᱞᱟᱣ ᱞᱮᱱᱟᱭ᱾ ᱚᱠᱷᱤᱞᱮᱥ ᱭᱟᱫᱚᱵ ᱡᱟᱦᱟᱸᱭ ᱢᱮᱱᱟᱜ ᱠᱟᱫᱮᱭᱟ, ᱩᱱᱤ ᱦᱚᱸ ᱵᱷᱳᱴ ᱯᱨᱚᱪᱟᱨ ᱨᱮ ᱪᱟᱞᱟᱣ ᱞᱮᱱᱟᱭ᱾ ᱢᱚᱢᱚᱛᱟ ᱵᱮᱱᱟᱨᱡᱤ ᱡᱟᱦᱟᱸᱭ ᱢᱮᱱᱟᱜ ᱠᱟᱫᱮᱭᱟ, ᱩᱱᱤ ᱚᱠᱷᱤᱞᱮᱥ ᱭᱟᱫᱚᱵ ᱨᱮᱱ ᱡᱟᱦᱟᱸᱭ ᱴᱤᱢ ᱢᱮᱱᱟᱜ ᱠᱚᱣᱟ, ᱥᱚᱢᱟᱡᱽᱵᱟᱫᱤ ᱯᱟᱨᱴᱤ, ᱥᱚᱢᱟᱡᱽᱵᱟᱫᱤ ᱯᱟᱨᱴᱤ ᱦᱩᱭ ᱠᱟᱛᱮ ᱯᱨᱚᱪᱟᱨ ᱮ ᱮᱢ ᱠᱟᱫᱟᱭ᱾ ᱡᱚᱱᱛᱟ ᱴᱷᱮᱱ ᱟᱨᱡᱤ ᱫᱚᱦᱚ ᱠᱟᱫᱟᱭ ᱡᱟᱛᱮ ᱚᱠᱷᱤᱞᱮᱥ ᱭᱟᱫᱚᱵ ᱵᱷᱳᱴ ᱠᱚ ᱮᱢᱟᱭ ᱢᱟ, ᱚᱱᱠᱟ ᱢᱤᱫᱴᱟᱝ ᱟᱨᱡᱤ ᱦᱚᱸᱭ ᱫᱚᱦᱚ ᱠᱟᱫᱟ᱾ ᱟᱨ ᱦᱚᱞᱟ ᱟᱨ ᱢᱤᱫᱴᱟᱝ ᱵᱟᱪᱷᱱᱟᱣ ᱦᱩᱭ ᱞᱮᱱᱟ, ᱢᱚᱱᱤᱯᱩᱨ ᱨᱮ ᱵᱟᱪᱷᱱᱟᱣ ᱦᱩᱭ ᱞᱮᱱᱟ᱾ ᱢᱚᱱᱤᱯᱩᱨ ᱨᱮ ᱚᱱᱟ ᱦᱚᱸ ᱵᱤᱫᱷᱟᱱ ᱥᱚᱵᱷᱟ ᱵᱟᱪᱷᱱᱟᱣ ᱦᱩᱭᱱᱟ, 80% ᱞᱮᱠᱟ ᱵᱷᱳᱴ ᱧᱩᱨᱦᱟᱹ ᱠᱟᱱᱟ ᱢᱚᱱᱤᱯᱩᱨ ᱨᱮ᱾ ᱚᱸᱰᱮ ᱢᱤᱫ ᱜᱷᱚᱴᱚᱱ ᱦᱩᱭ ᱠᱟᱱᱟ, ᱚᱸᱰᱮ ᱠᱟᱹᱴᱤᱡ ᱮᱴᱠᱮᱴᱚᱬᱮ ᱦᱩᱭ ᱞᱮᱱᱟ᱾ ᱚᱱᱟ ᱮᱴᱠᱮᱴᱚᱬᱮ ᱨᱮ ᱵᱟᱨ ᱦᱚᱲ ᱠᱤᱱ ᱜᱚᱡ ᱦᱚᱪᱚ ᱟᱠᱟᱱᱟ ᱚᱸᱰᱮ ᱥᱮᱱᱴᱨᱟᱞ ᱯᱷᱳᱨᱥ ᱟᱜ ᱜᱩᱞᱤ ᱛᱮ᱾ ᱵᱟᱨ ᱦᱚᱲ ᱠᱤᱱ ᱜᱚᱡ ᱦᱚᱪᱚ ᱟᱠᱟᱱᱟ᱾ ᱚᱱᱟ ᱥᱟᱶᱛᱮ ᱟᱨᱚ ᱯᱮᱭᱟ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱦᱩᱭ ᱟᱠᱟᱱᱟ, ᱜᱳᱣᱟ, ᱩᱛᱛᱚᱨᱟᱠᱷᱚᱸᱰ, ᱯᱟᱧᱡᱟᱵᱽ᱾ ᱜᱳᱣᱟ, ᱩᱛᱛᱚᱨᱟᱠᱷᱚᱸᱰ, ᱯᱟᱧᱡᱟᱵᱽ, ᱱᱚᱣᱟ ᱵᱤᱫᱷᱟᱱ ᱥᱚᱵᱷᱟ ᱵᱟᱪᱷᱱᱟᱣ ᱱᱚᱣᱟ ᱠᱚᱨᱮ ᱢᱩᱪᱟᱹᱫ ᱟᱠᱟᱱᱟ᱾ ᱜᱳᱣᱟ ᱨᱮ ᱵᱤᱡᱮᱯᱤ ᱥᱚᱨᱠᱟᱨ ᱨᱮᱠᱚ ᱛᱟᱦᱮᱸ ᱠᱟᱱᱟ, ᱢᱮᱱᱠᱷᱟᱱ ᱱᱤᱭᱟᱹ ᱫᱷᱟᱣ ᱵᱩᱡᱷᱟᱹᱜ ᱠᱟᱱᱟ ᱠᱚᱝᱜᱨᱮᱥ ᱵᱟᱠᱷᱟᱱ ᱟᱢ ᱟᱫᱢᱤ ᱯᱟᱨᱴᱤ ᱟᱹᱰᱤ ᱜᱟᱱ ᱥᱤᱴ ᱠᱚ ᱧᱟᱢ ᱫᱟᱲᱮᱭᱟᱜᱼᱟ ᱠᱚ᱾ ᱵᱤᱨᱳᱫᱷᱤ ᱠᱚ ᱛᱟᱦᱮᱸ ᱠᱟᱱᱟ ᱠᱚᱝᱜᱨᱮᱥ, ᱵᱤᱨᱳᱫᱷᱤ ᱨᱮ ᱠᱚᱝᱜᱨᱮᱥ ᱠᱚ ᱛᱟᱦᱮᱸ ᱠᱟᱱᱟ, ᱢᱮᱱᱠᱷᱟᱱ ᱟᱢ ᱟᱫᱢᱤ ᱯᱟᱨᱴᱤ ᱧᱮᱞᱚᱜ ᱠᱟᱱᱟ ᱠᱚ ᱟᱹᱰᱤ ᱜᱟᱱ ᱥᱤᱴ ᱠᱚ ᱧᱟᱢ ᱫᱟᱲᱮᱭᱟᱜᱼᱟ ᱜᱳᱣᱟ ᱨᱮ᱾ ᱚᱱᱠᱟᱜᱮ ᱩᱛᱛᱚᱨᱟᱠᱷᱚᱸᱰ ᱨᱮᱦᱚᱸ ᱵᱤᱡᱮᱯᱤ ᱜᱮ ᱥᱚᱨᱠᱟᱨ ᱨᱮᱠᱚ ᱛᱟᱦᱮᱸ ᱠᱟᱱᱟ᱾ ᱟᱨ ᱵᱤᱨᱳᱫᱷᱤ ᱠᱚ ᱛᱟᱦᱮᱸ ᱠᱟᱱᱟ ᱠᱚᱝᱜᱨᱮᱥ, ᱢᱮᱱᱠᱷᱟᱱ ᱟᱢ ᱟᱫᱢᱤ ᱯᱟᱨᱴᱤ ᱦᱚᱸ ᱚᱸᱰᱮ ᱠᱷᱟᱛᱟ ᱠᱚ ᱠᱷᱩᱞᱟᱹᱣ ᱫᱟᱲᱮᱭᱟᱜᱼᱟ᱾ ᱥᱩᱫᱷᱩ ᱠᱷᱟᱛᱟ ᱠᱷᱩᱞᱟᱹᱣ ᱫᱚ ᱵᱟᱝ, ᱟᱹᱰᱤ ᱜᱟᱱ ᱥᱤᱴ ᱠᱚ ᱡᱤᱛᱠᱟᱹᱨ ᱫᱟᱲᱮᱭᱟᱜᱼᱟ᱾ ᱚᱸᱰᱮ ᱦᱚᱸ ᱚᱠᱚᱭ ᱥᱚᱨᱠᱟᱨᱮ ᱵᱮᱱᱟᱣᱟᱭ, ᱚᱱᱟ ᱦᱚᱸ ᱵᱟᱝ ᱵᱩᱡᱷᱟᱹᱣ ᱧᱟᱢᱚᱜ ᱠᱟᱱᱟ᱾ ᱟᱨ ᱯᱟᱧᱡᱟᱵᱽ ᱨᱮᱱᱟᱜ ᱠᱟᱛᱷᱟ ᱡᱩᱫᱤᱧ ᱞᱟᱹᱭᱟ, ᱯᱟᱧᱡᱟᱵᱽ ᱨᱮ ᱠᱚᱝᱜᱨᱮᱥ ᱥᱚᱨᱠᱟᱨ ᱨᱮᱠᱚ ᱛᱟᱦᱮᱸ ᱠᱟᱱᱟ, ᱟᱢ ᱟᱫᱢᱤ ᱯᱟᱨᱴᱤ ᱠᱚ ᱛᱟᱦᱮᱸ ᱠᱟᱱᱟ ᱵᱤᱨᱳᱫᱷᱤ ᱨᱮ, ᱢᱮᱱᱠᱷᱟᱱ ᱱᱤᱭᱟᱹ ᱫᱷᱟᱣ ᱵᱩᱡᱷᱟᱹᱜ ᱠᱟᱱᱟ ᱟᱢ ᱟᱫᱢᱤ ᱯᱟᱨᱴᱤ ᱟᱹᱰᱤᱜᱟᱱ ᱥᱤᱴ ᱠᱚ ᱧᱟᱢ ᱫᱟᱲᱮᱭᱟᱜᱼᱟ, ᱚᱱᱟ ᱥᱟᱶᱛᱮ ᱥᱚᱨᱠᱟᱨ ᱦᱚᱸᱠᱚ ᱜᱚᱴᱷᱚᱱ ᱫᱟᱲᱮᱭᱟᱜᱼᱟ ᱟᱢ ᱟᱫᱢᱤ ᱯᱟᱨᱴᱤ᱾ ᱡᱟᱦᱟᱸ ᱞᱮᱠᱟ ᱯᱨᱚᱛᱤᱥᱨᱩᱛᱤ ᱠᱚ ᱮᱢ ᱠᱟᱫᱟ, ᱡᱟᱦᱟᱸ ᱞᱮᱠᱟ ᱟᱠᱚᱣᱟᱜ ᱜᱷᱳᱥᱱᱟ ᱯᱚᱛᱨᱚ ᱨᱮᱠᱚ ᱚᱞ ᱟᱠᱟᱫᱟ, ᱟᱹᱰᱤᱜᱟᱱ ᱚᱱᱠᱟ ᱡᱤᱱᱤᱥ ᱠᱚ ᱞᱟᱹᱭ ᱠᱟᱫᱟ, ᱟᱹᱰᱤᱜᱟᱱ ᱥᱠᱤᱢ ᱠᱚ ᱞᱟᱹᱭ ᱠᱟᱫᱟ, ᱡᱟᱦᱟᱸ ᱫᱚ ᱰᱟᱭᱨᱮᱠᱴᱞᱤ ᱡᱚᱱᱛᱟᱣᱟᱜ ᱟᱹᱰᱤᱜᱟᱱ ᱮᱰᱵᱷᱟᱱᱴᱮᱡᱽ ᱦᱩᱭ ᱫᱟᱲᱮᱭᱟᱜᱼᱟ, ᱟᱹᱰᱤᱜᱟᱱ ᱯᱨᱚᱯᱷᱤᱴ ᱦᱩᱭ ᱫᱟᱲᱮᱭᱟᱜᱼᱟ᱾ ᱚᱱᱟ ᱤᱫᱤ ᱠᱟᱛᱮ ᱦᱚᱸ, ᱚᱱᱟ ᱤᱫᱤ ᱠᱟᱛᱮ ᱚᱨᱵᱤᱱᱫ ᱠᱮᱡᱨᱤᱣᱟᱞ ᱪᱟᱞᱟᱣ ᱞᱮᱱᱟᱭ, ᱵᱷᱟᱜᱽᱣᱚᱛ ᱢᱟᱱ ᱡᱟᱦᱟᱸᱭ ᱢᱮᱱᱟᱜ ᱠᱟᱫᱮᱭᱟ, ᱩᱱᱤ ᱥᱤᱨᱟᱹ ᱢᱚᱱᱛᱨᱤ ᱠᱮᱱᱰᱤᱰᱮᱴ ᱠᱚ ᱵᱟᱪᱷᱱᱟᱣ ᱠᱟᱫᱮᱭᱟ ᱚᱸᱰᱮ᱾ ᱚᱱᱟ ᱥᱟᱶᱛᱮ ᱡᱟᱦᱟᱸ ᱟᱨᱮ ᱜᱚᱴᱟᱝ ᱰᱤᱥᱴᱨᱤᱠᱴ ᱨᱮᱱᱟᱜ ᱠᱟᱛᱷᱟ ᱡᱩᱫᱤᱧ ᱞᱟᱹᱭᱟ, ᱱᱚᱣᱟ ᱩᱛᱛᱚᱨ ᱯᱨᱚᱫᱮᱥ ᱨᱮᱱᱟᱜ ᱡᱟᱦᱟᱸ ᱟᱨᱮ ᱜᱚᱴᱟᱝ ᱰᱤᱥᱴᱨᱤᱠᱴ ᱨᱮ ᱢᱩᱪᱟᱹᱫ ᱵᱟᱪᱷᱱᱟᱣ ᱦᱩᱭᱩᱜ ᱞᱟᱹᱜᱤᱫ, ᱚᱱᱟ ᱦᱚᱱᱚᱛ ᱠᱚᱫᱚ ᱢᱚᱣ ᱢᱮᱱᱟᱜ ᱠᱟᱫᱟ, ᱟᱡᱟᱢᱜᱚᱲ ᱢᱮᱱᱟᱜ ᱠᱟᱫᱟ, ᱡᱚᱱᱯᱩᱨ ᱢᱮᱱᱟᱜ ᱠᱟᱫᱟ, ᱜᱟᱡᱤᱯᱩᱨ, ᱵᱟᱨᱟᱱᱟᱥᱤ, ᱮᱠᱫᱚᱢ ᱦᱚᱴ ᱥᱤᱴ ᱠᱟᱱᱟ ᱵᱟᱨᱟᱱᱟᱥᱤ, ᱪᱟᱱᱰᱳᱞᱤ ᱢᱮᱱᱟᱜ ᱠᱟᱫᱟ, ᱢᱤᱨᱡᱟᱯᱩᱨ, ᱥᱳᱱᱵᱷᱟᱫᱨᱟ, ᱵᱷᱟᱫᱳᱦᱤ, ᱱᱚᱣᱟ ᱟᱨᱮ ᱜᱚᱴᱟᱝ ᱦᱚᱱᱚᱛ ᱢᱮᱱᱟᱜ ᱠᱟᱫᱟ᱾ ᱵᱟᱨᱟᱱᱟᱥᱤ ᱫᱚ ᱡᱷᱚᱛᱚ ᱦᱚᱲᱟᱜ ᱢᱮᱫ ᱟᱨ ᱡᱷᱚᱛᱚ ᱦᱚᱲ ᱴᱟᱨᱜᱮᱴ ᱠᱚ ᱦᱟᱛᱟᱣ ᱠᱟᱫᱟ ᱵᱟᱨᱟᱱᱟᱥᱤ ᱜᱮ᱾ ᱵᱟᱨᱟᱱᱟᱥᱤ ᱡᱩᱫᱤ ᱵᱟᱠᱚ ᱥᱟᱵ ᱫᱟᱲᱮᱭᱟᱜᱼᱟ ᱵᱤᱡᱮᱯᱤ, ᱮᱱᱠᱷᱟᱱ ᱱᱚᱣᱟ ᱫᱚ ᱟᱹᱰᱤ ᱢᱟᱨᱟᱝ ᱰᱤᱥᱮᱰᱵᱷᱟᱱᱴᱮᱡᱽ ᱦᱩᱭ ᱫᱟᱲᱮᱭᱟᱜᱼᱟ, ᱟᱹᱰᱤ ᱜᱟᱱ ᱜᱮ ᱦᱟᱹᱱ ᱦᱩᱭ ᱫᱟᱲᱮᱭᱟᱜᱼᱟ ᱵᱤᱡᱮᱯᱤᱣᱟᱜ᱾ ᱟᱨᱦᱚᱸ ᱡᱟᱦᱟᱸ ᱢᱮᱱᱟᱜ ᱠᱟᱫᱟ 2017 ᱨᱮᱱᱟᱜ ᱵᱤᱫᱷᱟᱱᱥᱚᱵᱷᱟ ᱵᱟᱪᱷᱱᱟᱣ ᱨᱮᱱᱟᱜ ᱠᱟᱛᱷᱟ ᱡᱩᱫᱤᱧ ᱞᱟᱹᱭᱟ, ᱵᱤᱡᱮᱯᱤ ᱟᱹᱰᱤ ᱢᱟᱨᱟᱝ ᱢᱟᱨᱡᱤᱱ ᱛᱮᱠᱚ ᱡᱤᱛᱠᱟᱹᱨ ᱞᱮᱱᱟ᱾ 312 ᱥᱤᱴ ᱠᱚ ᱧᱟᱢ ᱞᱮᱫᱟ, ᱵᱷᱳᱴ ᱯᱟᱨᱥᱮᱱᱴᱮᱡᱽ ᱠᱚ ᱧᱟᱢ ᱞᱮᱫᱟ 39.67 ᱯᱟᱨᱥᱮᱱᱴᱮᱡᱽ᱾ ᱩᱛᱛᱚᱨ ᱯᱨᱚᱫᱮᱥ ᱨᱮᱫᱚ ᱵᱟᱨᱭᱟ ᱯᱟᱨᱴᱤᱭᱟᱜ, ᱢᱟᱱᱮ ᱵᱟᱨᱭᱟ ᱯᱟᱨᱴᱤᱭᱟᱜ ᱯᱷᱟᱭᱤᱴ ᱫᱚ ᱵᱟᱝ ᱠᱟᱱᱟ, ᱱᱚᱣᱟ ᱫᱚ ᱯᱩᱱᱭᱟ ᱢᱮᱡᱚᱨ ᱯᱟᱨᱴᱤ ᱢᱮᱱᱟᱜ ᱠᱚᱣᱟ᱾ ᱯᱩᱱᱭᱟ ᱢᱮᱡᱚᱨ ᱯᱟᱨᱴᱤ ᱢᱮᱱᱟᱜ ᱠᱚᱣᱟ, ᱵᱤᱡᱮᱯᱤ, ᱥᱚᱢᱟᱡᱽᱵᱟᱫᱤ ᱯᱟᱨᱴᱤ, ᱵᱚᱦᱩᱡᱚᱱ ᱥᱚᱢᱟᱡᱽ ᱯᱟᱨᱴᱤ, ᱚᱱᱟ ᱥᱟᱶᱛᱮ ᱠᱚᱝᱜᱨᱮᱥ ᱦᱚᱸ ᱢᱮᱱᱟᱜ ᱟᱠᱟᱫ ᱠᱚᱣᱟ᱾ ᱵᱤᱡᱮᱯᱤ 39.67 ᱯᱟᱨᱥᱮᱱᱴᱮᱡᱽ ᱵᱷᱳᱴ ᱠᱚ ᱧᱟᱢ ᱞᱮᱫᱟ ᱠᱚ᱾ ᱭᱳᱜᱤ ᱟᱫᱤᱛᱭᱚᱱᱟᱛᱷ ᱩᱱᱠᱩ ᱨᱮᱱ ᱞᱤᱰᱟᱨ ᱢᱮᱱᱟᱜ ᱟᱠᱟᱫᱮᱭᱟ, ᱡᱟᱦᱟᱸᱭ ᱱᱤᱛ ᱩᱛᱛᱚᱨ ᱯᱨᱚᱫᱮᱥ ᱨᱮᱱ ᱥᱤᱨᱟᱹ ᱢᱚᱱᱛᱨᱤ ᱢᱮᱱᱟᱜ ᱟᱠᱟᱫᱮᱭᱟ᱾ ᱥᱚᱢᱟᱡᱽᱵᱟᱫᱤ ᱯᱟᱨᱴᱤ 47 ᱥᱤᱴ ᱠᱚ ᱧᱟᱢ ᱞᱮᱫᱟ 2017 ᱨᱮ, ᱩᱱᱠᱩ ᱵᱷᱳᱴ ᱯᱟᱨᱥᱮᱱᱴᱮᱡᱽ ᱠᱚ ᱧᱟᱢ ᱞᱮᱫᱟ 21.82 ᱯᱟᱨᱥᱮᱱᱴᱮᱡᱽ᱾ ᱟᱠᱷᱤᱞᱮᱥ ᱭᱟᱫᱚᱵ ᱩᱱᱠᱩ ᱨᱮᱱ ᱞᱤᱰᱟᱨ ᱢᱮᱱᱟᱜ ᱟᱠᱟᱫᱮᱭᱟ᱾ ᱵᱚᱦᱩᱡᱚᱱ ᱥᱚᱢᱟᱡᱽ ᱯᱟᱨᱴᱤ 19 ᱥᱤᱴ ᱠᱚ ᱧᱟᱢ ᱞᱮᱫᱟ, ᱟᱹᱰᱤ ᱜᱟᱱ ᱜᱮ ᱠᱚᱢ ᱠᱚ ᱧᱟᱢ ᱞᱮᱫᱟ, ᱠᱟᱨᱚᱱ ᱱᱤᱭᱟᱹ ᱫᱷᱟᱣ ᱵᱩᱡᱷᱟᱹᱜ ᱠᱟᱱᱟ ᱩᱱᱠᱩ ᱥᱤᱴ ᱠᱚ ᱵᱟᱹᱲᱛᱤ ᱫᱟᱲᱮᱭᱟᱜᱼᱟ, ᱩᱱᱠᱩᱣᱟᱜ ᱢᱟᱨᱡᱤᱱ ᱟᱹᱰᱤ ᱜᱟᱱ ᱜᱮ ᱵᱟᱹᱲᱛᱤ ᱫᱟᱲᱮᱭᱟᱜᱼᱟ᱾ ᱵᱚᱦᱩᱡᱚᱱ ᱥᱚᱢᱟᱡᱽ ᱯᱟᱨᱴᱤᱣᱟᱜ ᱦᱚᱸ ᱩᱱᱠᱩ 22.23 ᱯᱟᱨᱥᱮᱱᱴᱮᱡᱽ ᱵᱷᱳᱴ ᱠᱚ ᱧᱟᱢ ᱞᱮᱫᱟ᱾ ᱢᱟᱭᱟᱵᱚᱛᱤ ᱩᱱᱠᱩ ᱨᱮᱱ ᱞᱤᱰᱟᱨ ᱢᱮᱱᱟᱜ ᱟᱠᱟᱫᱮᱭᱟ᱾ ᱟᱨ ᱤᱱᱰᱤᱭᱟᱱ ᱱᱮᱥᱱᱟᱞ ᱠᱚᱝᱜᱨᱮᱥ, ᱡᱟᱦᱟᱸ ᱢᱤᱫ ᱚᱠᱛᱚ ᱩᱛᱛᱚᱨ ᱯᱨᱚᱫᱮᱥ ᱨᱮ ᱟᱹᱰᱤ ᱜᱟᱱ ᱫᱟᱵᱫᱟᱵᱟ ᱛᱟᱦᱮᱸ ᱠᱟᱱ ᱛᱟᱠᱚᱣᱟ, 1950 ᱠᱷᱚᱱ 1980, 85 ᱫᱷᱟᱹᱵᱤᱡ ᱩᱱᱠᱩᱣᱟᱜ ᱜᱮ ᱫᱟᱯᱚᱴ ᱧᱮᱞ ᱧᱟᱢᱚᱜ ᱛᱟᱦᱮᱸᱜᱼᱟ, ᱢᱮᱱᱠᱷᱟᱱ ᱚᱱᱠᱟ ᱤᱱᱰᱤᱭᱟᱱ ᱱᱮᱥᱱᱟᱞ ᱠᱚᱝᱜᱨᱮᱥ ᱱᱤᱛᱚᱜ ᱵᱟᱝ ᱠᱚ ᱧᱮᱞ ᱧᱟᱢᱚᱜ ᱠᱟᱱᱟ᱾ ᱮᱱᱛᱮ ᱨᱮᱦᱚᱸ ᱱᱤᱭᱟᱹ ᱫᱷᱟᱣ ᱩᱱᱠᱩᱣᱟᱜ ᱦᱚᱸ ᱥᱚᱢᱵᱷᱚᱵᱚᱱᱟ ᱢᱮᱱᱟᱜᱼᱟ, ᱩᱱᱠᱩᱣᱟᱜ ᱦᱚᱸ ᱵᱷᱳᱴ ᱨᱮᱱᱟᱜ ᱞᱮᱠᱷᱟ, ᱩᱱᱠᱩᱣᱟᱜ ᱡᱟᱦᱟᱸ ᱥᱤᱴ ᱨᱮᱱᱟᱜ ᱞᱮᱠᱷᱟ ᱢᱮᱱᱟᱜᱼᱟ, ᱚᱱᱟ ᱦᱚᱸ ᱵᱟᱹᱲᱛᱤ ᱫᱟᱲᱮᱭᱟᱜᱼᱟ᱾ ᱤᱱᱰᱤᱭᱟᱱ ᱱᱮᱥᱱᱟᱞ ᱠᱚᱝᱜᱨᱮᱥ ᱮᱭᱟᱭ ᱜᱚᱴᱟᱝ ᱥᱤᱴ ᱠᱚ ᱧᱟᱢ ᱞᱮᱫᱟ ᱩᱛᱛᱚᱨ ᱯᱨᱚᱫᱮᱥ ᱵᱟᱪᱷᱱᱟᱣ ᱨᱮ ᱡᱟᱦᱟᱸ 2017 ᱨᱮ ᱦᱩᱭ ᱞᱮᱱᱟ, 6.25 ᱯᱟᱨᱥᱮᱱᱴᱮᱡᱽ ᱵᱷᱳᱴ ᱠᱚ ᱧᱟᱢ ᱞᱮᱫᱟ᱾ ᱟᱨ ᱯᱨᱤᱭᱟᱝᱠᱟ ᱜᱟᱱᱫᱷᱤ ᱵᱟᱫᱽᱨᱟ ᱩᱱᱠᱩ ᱨᱮᱱ ᱪᱤᱯ ᱚᱸᱰᱮ ᱢᱮᱱᱟᱜ ᱠᱟᱫᱮᱭᱟ ᱩᱛᱛᱚᱨ ᱯᱨᱚᱫᱮᱥ ᱨᱮ᱾ ᱟᱨᱦᱚᱸ ᱡᱟᱦᱟᱸᱭ ᱮᱴᱟᱜ ᱮᱴᱟᱜ ᱯᱟᱨᱴᱤ ᱠᱚ ᱢᱮᱱᱟᱜ ᱠᱚᱣᱟ, ᱡᱟᱦᱟᱸ ᱫᱚ ᱨᱟᱥᱴᱨᱤᱭᱚ ᱞᱳᱠ ᱫᱚᱞ, ᱩᱱᱠᱩ ᱦᱚᱸ ᱟᱹᱰᱤ ᱮᱠᱴᱤᱵᱷ ᱯᱟᱨᱴᱤ ᱠᱟᱱᱟ ᱠᱚ, ᱢᱮᱱᱫᱚ 2017 ᱨᱮ ᱢᱤᱫᱴᱤᱡ ᱜᱮ ᱥᱤᱴ ᱠᱚ ᱧᱟᱢ ᱞᱮᱫᱟ, 1.78 ᱯᱟᱨᱥᱮᱱᱴᱮᱡᱽ ᱵᱷᱳᱴ ᱠᱚ ᱧᱟᱢ ᱞᱮᱫᱟ᱾ ᱢᱮᱱᱠᱷᱟᱱ ᱡᱟᱦᱟᱸᱭ ᱯᱟᱨᱴᱤ ᱡᱩᱫᱤ ᱢᱮᱡᱚᱨᱤᱴᱤ ᱵᱟᱝ ᱠᱚ ᱧᱟᱢᱟ, ᱮᱱᱠᱷᱟᱱ ᱱᱩᱠᱩᱣᱟᱜ ᱠᱤᱱᱛᱩ ᱟᱹᱰᱤᱜᱟᱱ ᱜᱮ ᱜᱩᱨᱩᱛᱛᱚᱯᱩᱨᱱᱚ ᱵᱟᱲᱦᱟᱣ ᱫᱟᱲᱮᱭᱟᱜᱼᱟ᱾ ᱚᱱᱟ ᱥᱟᱶᱛᱮ ᱟᱯᱱᱟ ᱫᱚᱞ ᱢᱮᱱᱟᱜ ᱠᱟᱫᱟ, ᱥᱳᱱᱮᱞᱟᱞ, ᱟᱯᱱᱟ ᱫᱚᱞ ᱥᱳᱱᱮᱞᱟᱞ 2017 ᱨᱮ ᱟᱨᱮ ᱜᱚᱴᱟᱝ ᱥᱤᱴ ᱠᱚ ᱧᱟᱢ ᱞᱮᱫᱟ, ᱩᱱᱠᱩᱣᱟᱜ ᱵᱷᱳᱴ ᱯᱟᱨᱥᱮᱱᱴᱮᱡᱽ ᱛᱟᱦᱮᱸ ᱠᱟᱱᱟ 0.98 ᱯᱟᱨᱥᱮᱱᱴᱮᱡᱽ᱾ ᱤᱱᱟᱹ ᱥᱟᱶᱛᱮ ᱥᱩᱦᱮᱞ ᱫᱮᱵ ᱵᱷᱟᱨᱚᱛᱤᱭᱚ ᱥᱚᱢᱟᱡᱽ ᱯᱟᱨᱴᱤ, ᱱᱩᱠᱩ ᱦᱚᱸ ᱟᱹᱰᱤ ᱮᱠᱴᱤᱵᱷ ᱯᱟᱨᱴᱤ ᱠᱟᱱᱟ ᱠᱚ ᱩᱛᱛᱚᱨ ᱯᱨᱚᱫᱮᱥ ᱨᱮ, ᱩᱱᱠᱩᱣᱟᱜ ᱦᱚᱸ ᱱᱤᱭᱟᱹ ᱫᱷᱟᱣ ᱟᱹᱰᱤᱜᱟᱱ ᱡᱟᱹᱥᱛᱤ ᱵᱷᱳᱴ ᱠᱚ ᱧᱟᱢ ᱫᱟᱲᱮᱭᱟᱜᱼᱟ᱾ ᱱᱩᱠᱩ ᱥᱩᱦᱮᱞ ᱫᱮᱵ ᱵᱷᱟᱨᱚᱛᱤᱭᱚ ᱥᱚᱢᱟᱡᱽ ᱯᱟᱨᱴᱤ ᱡᱟᱦᱟᱸᱭ ᱢᱮᱱᱟᱜ ᱠᱚᱣᱟ, ᱱᱩᱠᱩ ᱠᱤᱱᱛᱩ ᱱᱩᱠᱩ ᱡᱟᱦᱟᱸᱭ ᱢᱮᱱᱟᱜ ᱠᱚᱣᱟ, ᱱᱩᱠᱩ ᱪᱮᱛᱟᱱ ᱨᱮ ᱟᱹᱰᱤᱜᱟᱱ ᱟᱥᱟ ᱟᱨ ᱱᱩᱠᱩᱣᱟᱜ ᱛᱟᱭᱱᱚᱢ ᱨᱮ ᱥᱟᱯᱳᱨᱴ ᱢᱮᱱᱟᱜ ᱠᱚ ᱛᱟᱠᱚᱣᱟ, ᱛᱤᱱᱟᱹᱜ ᱪᱟᱹᱥᱤ ᱢᱮᱱᱟᱜ ᱠᱚᱣᱟ ᱩᱛᱛᱚᱨ ᱯᱨᱚᱫᱮᱥ ᱨᱮ᱾ ᱟᱨ ᱟᱵᱚ ᱥᱟᱱᱟᱢ ᱜᱮᱵᱚᱱ ᱵᱟᱲᱟᱭᱟ ᱩᱛᱛᱚᱨ ᱯᱨᱚᱫᱮᱥ ᱨᱮ ᱪᱟᱹᱥᱤ ᱠᱚᱣᱟᱜ ᱡᱟᱭᱜᱟ ᱠᱟᱱᱟ, ᱚᱸᱰᱮ ᱠᱷᱚᱱᱟᱜ ᱜᱮ ᱦᱩᱞᱥᱟᱹᱭ ᱟᱹᱰᱤᱜᱟᱱ ᱟᱹᱰᱤ ᱢᱟᱨᱟᱝ ᱩᱰᱩᱠ ᱞᱮᱱᱟ, ᱚᱱᱟ ᱦᱚᱸᱵᱚᱱ ᱵᱟᱲᱟᱭᱟ᱾ ᱟᱨ ᱩᱱᱠᱩᱣᱟᱜ ᱥᱟᱯᱳᱨᱴ ᱨᱮ ᱢᱮᱱᱟᱜ ᱠᱚᱣᱟ ᱱᱩᱠᱩ ᱥᱩᱦᱮᱞ ᱫᱮᱵ ᱵᱷᱟᱨᱚᱛᱤᱭᱚ ᱥᱚᱢᱟᱡᱽ ᱯᱟᱨᱴᱤ, ᱱᱩᱠᱩ ᱦᱚᱸ ᱟᱹᱰᱤᱜᱟᱱ ᱥᱤᱴ ᱠᱚ ᱧᱟᱢ ᱫᱟᱲᱮᱭᱟᱜᱼᱟ᱾ ᱡᱩᱫᱤ ᱢᱮᱡᱚᱨᱤᱴᱤ ᱚᱠᱚᱭ ᱦᱚᱸ ᱵᱟᱠᱚ ᱧᱟᱢᱟ, ᱮᱱᱠᱷᱟᱱ ᱥᱩᱦᱮᱞ ᱫᱮᱵ ᱵᱷᱟᱨᱚᱛᱤᱭᱚ ᱥᱚᱢᱟᱡᱽ ᱯᱟᱨᱴᱤ ᱟᱹᱰᱤ ᱜᱩᱨᱩᱛᱛᱚᱯᱩᱨᱱᱚ ᱢᱤᱫᱴᱟᱝ ᱵᱷᱩᱢᱤᱠᱟ ᱠᱚ ᱦᱟᱛᱟᱣ ᱫᱟᱲᱮᱭᱟᱜᱼᱟ ᱚᱸᱰᱮ᱾ ᱚᱱᱟ ᱥᱟᱶᱛᱮ ᱟᱨᱚ ᱦᱩᱰᱤᱧ ᱦᱩᱰᱤᱧ ᱠᱤᱪᱷᱩ ᱯᱟᱨᱴᱤ ᱢᱮᱱᱟᱜ ᱠᱚᱣᱟ, ᱡᱮᱢᱚᱱ ᱤᱧ ᱡᱩᱫᱤ ᱠᱟᱛᱷᱟᱧ ᱞᱟᱹᱭᱟ, AIMIM, All India Majlis-e-Ittehadul Muslimeen, ᱡᱟᱦᱟᱸ ᱫᱚ ᱦᱟᱭᱫᱨᱟᱵᱟᱫᱽ ᱨᱮ ᱵᱮᱥᱰ ᱯᱟᱨᱴᱤ ᱠᱟᱱᱟ, ᱢᱮᱱᱠᱷᱟᱱ ᱟᱥᱟᱫᱩদ্দিᱱ ᱳᱣᱟᱭᱥᱤᱣᱟᱜ ᱯᱟᱨᱴᱤ ᱠᱟᱱᱟ, ᱢᱮᱱᱠᱷᱟᱱ ᱩᱱᱠᱩ ᱦᱚᱸ ᱟᱹᱰᱤ ᱜᱟᱱ ᱜᱮ ᱮᱠᱴᱤᱵᱷ ᱠᱚ ᱧᱮᱞᱚᱜ ᱠᱟᱱᱟ᱾ ᱟᱨ ᱜᱚᱴᱟ ᱜᱮ ᱩᱱᱠᱩ ᱫᱚ ᱨᱤᱡᱤᱱᱟᱞ ᱯᱟᱨᱴᱤ ᱠᱚ ᱢᱮᱛᱟ ᱠᱚᱣᱟ, ᱠᱤᱱᱛᱩ ᱱᱮᱥᱱᱟᱞ ᱯᱟᱨᱴᱤ ᱞᱮᱠᱟᱛᱮ ᱩᱱᱠᱩ ᱠᱚ ᱨᱟᱠᱟᱵ ᱦᱤᱡᱩᱜ ᱠᱟᱱᱟ᱾ ᱢᱚᱦᱟᱨᱟᱥᱴᱨᱚ ᱨᱮ ᱠᱷᱟᱛᱟ ᱠᱚ ᱠᱷᱩᱞᱟᱹᱣ ᱠᱟᱫᱟ, ᱵᱤᱦᱟᱨ ᱨᱮ ᱠᱷᱟᱛᱟ ᱠᱚ ᱠᱷᱩᱞᱟᱹᱣ ᱠᱟᱫᱟ, ᱟᱨ ᱱᱤᱭᱟᱹ ᱫᱷᱟᱣ ᱩᱛᱛᱚᱨ ᱯᱨᱚᱫᱮᱥ ᱨᱮᱦᱚᱸ ᱠᱷᱟᱛᱟ ᱠᱚ ᱠᱷᱩᱞᱟᱹᱣ ᱫᱟᱲᱮᱭᱟᱜᱼᱟ᱾ ᱚᱱᱟ ᱥᱟᱶᱛᱮ ᱞᱮᱯᱷᱴ ᱯᱟᱨᱴᱤ ᱢᱮᱱᱟᱜ ᱠᱚᱣᱟ, Communist Party of India, Communist Party of India Marxist, ᱩᱱᱠᱩ ᱦᱚᱸ ᱢᱮᱱᱟᱜ ᱠᱚᱣᱟ᱾ ᱟᱨᱦᱚᱸ ᱚᱱᱠᱟ ᱦᱩᱰᱤᱧ ᱦᱩᱰᱤᱧ ᱡᱟᱦᱟᱸᱭ ᱯᱟᱨᱴᱤ ᱢᱮᱱᱟᱜ ᱠᱚᱣᱟ, ᱩᱱᱠᱩ ᱦᱚᱸ ᱱᱤᱭᱟᱹ ᱫᱷᱟᱣ ᱵᱷᱟᱜᱮ ᱵᱷᱳᱴ ᱠᱚ ᱨᱟᱠᱟᱵ ᱫᱟᱲᱮᱭᱟᱜᱼᱟ ᱠᱚ, ᱵᱷᱟᱜᱮ ᱥᱤᱴ ᱠᱚ ᱧᱟᱢ ᱫᱟᱲᱮᱭᱟᱜᱼᱟ ᱠᱚ᱾ ᱠᱟᱱᱩ, ᱡᱟᱦᱟᱸ ᱞᱮᱠᱟ ᱟᱵᱚ ᱵᱚᱱ ᱧᱮᱞ ᱠᱮᱜᱼᱟ ᱡᱮ ᱱᱚᱣᱟ ᱵᱷᱳᱴ ᱵᱟᱪᱷᱱᱟᱣ 2017 ᱥᱟᱹᱦᱤᱛ ᱨᱮ ᱡᱟᱦᱟᱸ ᱦᱩᱭ ᱞᱮᱱ ᱛᱟᱦᱮᱸ ᱠᱟᱱᱟ, ᱚᱱᱟᱨᱮ ᱱᱮᱥᱚᱱᱟᱞ ᱠᱚᱝᱜᱨᱮᱥ ᱯᱟᱨᱴᱤ ᱟᱹᱰᱤ ᱜᱮ ᱠᱚᱢ ᱢᱟᱨᱡᱤᱱ, ᱢᱮᱱ ᱜᱟᱱᱚᱜᱼᱟ ᱟᱹᱰᱤ ᱠᱚᱢ ᱯᱟᱨᱥᱮᱱᱴᱮᱡᱽ ᱵᱷᱳᱴ ᱠᱚ ᱧᱟᱢ ᱞᱮᱫ ᱛᱟᱦᱮᱸᱜᱼᱟ, ᱡᱟᱦᱟᱸ ᱫᱚ 6.25%᱾ ᱢᱮᱱᱠᱷᱟᱱ ᱱᱤᱭᱟᱹ ᱫᱷᱟᱣ 2022 ᱨᱮᱱᱟᱜ ᱡᱟᱦᱟᱸ UP legislative assembly election ᱢᱟᱲᱟᱝ ᱨᱮ ᱩᱱᱠᱩ ᱛᱤᱨᱞᱟᱹ ᱠᱚ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱛᱮ ᱟᱭᱢᱟ ᱠᱟᱛᱷᱟ ᱠᱚ ᱢᱮᱱ ᱞᱮᱫᱟ᱾ ᱥᱟᱶᱛᱮ ᱡᱟᱦᱟᱸ ᱚᱠᱛᱚ ᱪᱟᱹᱥᱤ ᱠᱚ ᱛᱟᱞᱢᱟ ᱥᱚᱨᱠᱟᱨ ᱵᱤᱨᱩᱫᱽ ᱨᱮ ᱟᱠᱚᱣᱟᱜ ᱦᱩᱞᱥᱟᱹᱭ ᱠᱚ ᱥᱚᱫᱚᱨᱮᱫ ᱛᱟᱦᱮᱸ ᱠᱟᱱᱟ, ᱩᱱ ᱥᱚᱢᱚᱭ ᱦᱚᱸ ᱟᱭᱢᱟ ᱞᱮᱠᱟᱱ ᱜᱚᱲᱚ ᱥᱚᱯᱚᱦᱚᱫ ᱠᱚ ᱮᱢ ᱞᱮᱫ ᱠᱚ ᱛᱟᱦᱮᱸᱫ᱾ ᱛᱚ ᱪᱮᱫ ᱢᱚᱱᱮ ᱦᱩᱭᱩᱜ ᱠᱟᱱᱟ, ᱱᱤᱭᱟᱹ ᱫᱷᱟᱣ ᱟᱠᱚ ᱟᱨᱦᱚᱸ ᱥᱟᱛᱛᱟ ᱨᱮᱠᱚ ᱦᱮᱡ ᱫᱟᱲᱮᱭᱟᱜᱼᱟ ᱥᱮ ᱩᱛᱛᱚᱨ ᱯᱨᱚᱫᱮᱥ ᱯᱚᱱᱚᱛ ᱨᱮ ᱯᱩᱭᱞᱩ ᱟᱠᱚᱣᱟᱜ ᱡᱟᱦᱟᱸ ᱞᱮᱠᱟ ᱫᱟᱵᱫᱟᱵᱟ ᱛᱟᱦᱮᱸ ᱠᱟᱱᱟ, ᱱᱮᱥ ᱦᱚᱸ ᱠᱤ ᱟᱨᱦᱚᱸ ᱡᱤᱛᱠᱟᱹᱨ ᱠᱟᱛᱮ ᱚᱱᱟ ᱟᱠᱚᱣᱟᱜ ᱥᱟᱛᱛᱟ ᱨᱮᱠᱚ ᱨᱩᱣᱟᱹᱲ ᱦᱮᱡ ᱫᱟᱲᱮᱭᱟᱜᱼᱟ? ᱤᱱᱰᱤᱭᱟᱱ ᱱᱮᱥᱱᱟᱞ ᱠᱚᱝᱜᱨᱮᱥ ᱟᱜ ᱠᱟᱛᱷᱟ ᱡᱩᱫᱤᱧ ᱞᱟᱹᱭᱟ, ᱤᱱᱰᱤᱭᱟᱱ ᱱᱮᱥᱱᱟᱞ ᱠᱚᱝᱜᱨᱮᱥ ᱡᱟᱦᱟᱸ ᱞᱮᱠᱟ ᱥᱴᱨᱮᱴᱮᱡᱤ ᱠᱚ ᱵᱮᱱᱟᱣ ᱠᱟᱫᱟ ᱠᱚ, ᱛᱤᱨᱞᱟᱹ ᱤᱫᱤ ᱠᱟᱛᱮ ᱟᱹᱰᱤᱜᱟᱱ ᱠᱟᱛᱷᱟ ᱠᱚ ᱞᱟᱹᱭ ᱠᱟᱫᱟ, ᱟᱹᱰᱤᱜᱟᱱ ᱯᱨᱚᱛᱤᱥᱨᱩᱛᱤ ᱠᱚ ᱮᱢ ᱠᱟᱫᱟ, ᱢᱮᱱᱠᱷᱟᱱ ᱡᱟᱦᱟᱸ ᱞᱮᱠᱟ ᱧᱮᱞᱚᱜ ᱠᱟᱱᱟ, ᱚᱸᱰᱮ ᱡᱟᱦᱟᱸ ᱞᱮᱠᱟ ᱮᱠᱡᱤᱴ ᱯᱳᱞ ᱠᱚᱦᱚᱸ ᱩᱰᱩᱠ ᱟᱠᱟᱱᱟ, ᱚᱯᱤᱱᱤᱭᱚᱱ ᱯᱳᱞ ᱠᱚᱦᱚᱸ ᱩᱰᱩᱠ ᱟᱠᱟᱱᱟ, ᱚᱸᱰᱮ ᱧᱮᱞᱚᱜ ᱠᱟᱱᱟ ᱠᱚᱝᱜᱨᱮᱥ ᱠᱤᱱᱛᱩ ᱩᱱᱟᱹᱜ ᱡᱟᱹᱥᱛᱤ ᱮᱰᱵᱷᱟᱱᱴᱮᱡᱽ ᱫᱚ ᱵᱟᱝ ᱠᱚ ᱧᱟᱢ ᱫᱟᱲᱮᱭᱟᱜᱼᱟ᱾ ᱦᱚᱭᱛᱳ ᱩᱱᱠᱩᱣᱟᱜ ᱵᱷᱳᱴ ᱨᱮᱱᱟᱜ ᱞᱮᱠᱷᱟ ᱵᱟᱹᱲᱛᱤᱜᱼᱟ, ᱥᱤᱴ ᱨᱮᱱᱟᱜ ᱞᱮᱠᱷᱟ ᱵᱟᱹᱲᱛᱤᱜ ᱛᱟᱠᱚᱣᱟ, ᱢᱮᱱᱠᱷᱟᱱ ᱩᱱᱠᱩ ᱫᱚ ᱥᱚᱨᱠᱟᱨ ᱨᱮᱫᱚ ᱵᱟᱝ ᱠᱚ ᱦᱮᱡ ᱫᱟᱲᱮᱭᱟᱜᱼᱟ᱾ ᱟᱨ ᱚᱱᱟ ᱠᱷᱟᱹᱛᱤᱨ ᱜᱮ ᱩᱱᱠᱩ ᱫᱚ ᱥᱩᱫᱷᱩ ᱛᱤᱨᱞᱟᱹ ᱤᱫᱤ ᱠᱟᱛᱮ ᱫᱚ ᱵᱟᱝ, ᱟᱹᱰᱤᱜᱟᱱ ᱚᱱᱠᱟ ᱨᱤᱠᱨᱩᱴᱢᱮᱱᱴ ᱨᱮᱱᱟᱜ ᱠᱟᱛᱷᱟ ᱦᱚᱸᱠᱚ ᱞᱟᱹᱭ ᱠᱟᱫᱟ, ᱚᱱᱟ ᱥᱢᱚᱞ ᱥᱠᱮᱞ ᱤᱱᱰᱟᱥᱴᱨᱤᱡᱽ ᱯᱷᱮᱠᱴᱨᱤ ᱡᱟᱦᱟᱸ ᱠᱚ ᱢᱮᱱᱟᱜᱼᱟ, ᱚᱱᱟ ᱦᱚᱸ ᱰᱮᱵᱷᱞᱚᱯᱢᱮᱱᱴ ᱨᱮᱱᱟᱜ ᱠᱟᱛᱷᱟ ᱠᱚ ᱞᱟᱹᱭ ᱠᱟᱫᱟ᱾ ᱟᱨᱦᱚᱸ ᱚᱱᱠᱟ ᱟᱭᱢᱟ ᱯᱨᱚᱛᱤᱥᱨᱩᱛᱤ ᱠᱚ ᱮᱢ ᱠᱟᱫᱟ, 20 ᱞᱟᱠᱷ ᱨᱤᱠᱨᱩᱴᱢᱮᱱᱴ, ᱚᱱᱟ ᱨᱮᱱᱟᱜ ᱠᱟᱛᱷᱟ ᱦᱚᱸᱠᱚ ᱞᱟᱹᱭ ᱠᱟᱫᱟ᱾ ᱢᱮᱱᱠᱷᱟᱱ ᱩᱱᱠᱩ ᱫᱚ ᱵᱟᱲᱟᱭᱟᱠᱚ ᱱᱤᱭᱟᱹ ᱫᱷᱟᱣ ᱫᱚ ᱩᱱᱠᱩᱣᱟᱜ ᱥᱚᱨᱠᱟᱨ ᱨᱮ ᱦᱮᱡ ᱫᱚ ᱟᱹᱰᱤ ᱜᱮ ᱢᱩᱥᱠᱤᱞ ᱜᱮᱭᱟ᱾ ᱢᱮᱱᱠᱷᱟᱱ ᱱᱤᱭᱟᱹ ᱫᱷᱟᱣ ᱡᱟᱦᱟᱸ ᱥᱚᱨᱠᱟᱨ ᱨᱮᱠᱚ ᱦᱮᱡ ᱫᱟᱲᱮᱭᱟᱜᱼᱟ, ᱩᱱᱠᱩ ᱫᱚ ᱥᱚᱢᱟᱡᱽᱵᱟᱫᱤ ᱯᱟᱨᱴᱤ ᱜᱮᱠᱚ ᱦᱮᱡ ᱫᱟᱲᱮᱭᱟᱜᱼᱟ, ᱠᱟᱨᱚᱱ ᱩᱱᱠᱩᱣᱟᱜ ᱥᱟᱯᱳᱨᱴ ᱨᱮ ᱢᱮᱱᱟᱜ ᱠᱚᱣᱟ ᱪᱟᱹᱥᱤ ᱠᱚ, ᱡᱟᱦᱟᱸᱭ ᱱᱩᱠᱩ ᱥᱚᱝᱭᱩᱠᱛᱚ ᱠᱤᱥᱟᱱ ᱢᱳᱨᱪᱟ, ᱟᱹᱰᱤ ᱢᱟᱨᱟᱝ ᱱᱩᱠᱩ ᱪᱟᱹᱥᱤ ᱠᱚᱣᱟᱜ ᱥᱚᱝᱜᱚᱴᱷᱚᱱ ᱠᱟᱱᱟ᱾ ᱱᱩᱠᱩ ᱥᱚᱨᱟᱥᱚᱨᱤ ᱩᱛᱛᱚᱨ ᱯᱨᱚᱫᱮᱥ ᱨᱮ ᱪᱟᱞᱟᱣ ᱠᱟᱛᱮ ᱠᱚ ᱞᱟᱹᱭ ᱠᱟᱫᱟ ᱡᱮ ᱵᱤᱡᱮᱯᱤ ᱫᱚ ᱵᱷᱳᱴ ᱟᱞᱚᱯᱮ ᱮᱢᱟ ᱠᱚᱣᱟ, ᱩᱱᱠᱩ ᱫᱚ ᱪᱟᱹᱥᱤ ᱠᱚ ᱞᱟᱹᱜᱤᱫ ᱪᱮᱫ ᱠᱟᱹᱢᱤ ᱦᱚᱸ ᱵᱟᱝ ᱠᱚ ᱠᱚᱨᱟᱣ ᱠᱟᱫᱟ ᱟᱨ ᱦᱟᱯᱮᱱ ᱫᱤᱱ ᱦᱚᱸ ᱵᱟᱝ ᱠᱚ ᱠᱚᱨᱟᱣᱟ, ᱚᱱᱠᱟ ᱦᱚᱸ ᱞᱟᱹᱭ ᱠᱟᱫᱟ ᱠᱚ᱾ ᱟᱨ ᱱᱩᱠᱩ ᱪᱟᱹᱥᱤ ᱨᱮᱱ ᱢᱮᱠᱥᱤᱢᱟᱢ ᱛᱤᱱᱟᱹᱜ ᱪᱟᱹᱥᱤ ᱢᱮᱱᱟᱜ ᱠᱚᱣᱟ, ᱱᱩᱠᱩ ᱡᱚᱛᱚ ᱥᱚᱢᱟᱡᱽᱵᱟᱫᱤ ᱯᱟᱨᱴᱤ ᱥᱟᱯᱳᱨᱴ ᱨᱮ ᱢᱮᱱᱟᱜ ᱠᱚᱣᱟ ᱱᱩᱠᱩ᱾ ᱠᱟᱱᱩ, ᱟᱭᱢᱟ ᱥᱟᱨᱦᱟᱣ᱾